ᱦᱟᱭ ᱯᱷᱨᱮᱱᱰᱥ, ᱢᱟ ᱮᱱᱠᱷᱟᱱ ᱥᱟᱶᱛᱟ ᱮᱵᱷᱮᱱ ᱤᱭᱩᱴᱤᱭᱩᱵᱽ ᱪᱮᱱᱮᱞ ᱯᱟᱥᱴᱟ ᱥᱮᱱ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱡᱟᱦᱟᱸ ᱴᱚᱯᱤᱠ ᱟᱛᱮᱫ ᱟᱯᱮ ᱠᱚ ᱛᱟᱞᱟᱨᱤᱧ ᱥᱮᱴᱮᱨ ᱟᱠᱟᱱᱟ, ᱦᱮᱸ, ᱚᱱᱟ ᱫᱚ ᱱᱚᱣᱟ ᱠᱟᱱ ᱜᱮᱭᱟ, ᱟᱵᱚᱣᱟᱜ ᱥᱟᱶᱛᱟ ᱥᱚᱢᱟᱡᱽ ᱨᱮ ᱠᱟᱹᱴᱤᱡ ᱠᱟᱹᱴᱤᱡ ᱯᱨᱚᱵᱞᱮᱢ, ᱠᱟᱹᱴᱤᱡ ᱠᱟᱹᱴᱤᱡ ᱮᱴᱠᱮᱴᱚᱬᱮ ᱮᱢᱚᱱ ᱟᱠᱟᱨᱮ ᱫᱷᱟᱨᱚᱱᱟ, ᱮᱢᱚᱱ ᱯᱚᱨᱤᱥᱛᱷᱤᱛᱤ ᱥᱤᱨᱡᱟᱹᱣᱟ, ᱡᱟᱦᱟᱸᱛᱮ ᱟᱹᱰᱤᱜᱟᱱ ᱜᱮ ᱮᱴᱠᱮᱴᱚᱬᱮ ᱥᱮ ᱟᱹᱰᱤᱜᱟᱱ ᱜᱮ ᱵᱮᱵᱟᱹᱲᱤᱡ ᱦᱩᱭᱩᱜᱚᱜᱼᱟ᱾ ᱛᱚ ᱚᱱᱟ ᱠᱚ ᱯᱨᱚᱵᱞᱮᱢ ᱵᱚᱱ ᱧᱮᱞ ᱴᱷᱤᱠ ᱢᱟ ᱟᱨ ᱵᱚᱱ ᱵᱟᱰᱟᱭ ᱢᱟ, ᱛᱟᱦᱚᱞᱮ ᱠᱷᱟᱱ ᱜᱮ ᱟᱵᱚᱣᱟᱜ ᱞᱟᱭᱤᱯᱷ ᱨᱮᱱᱟᱜ ᱮᱴᱠᱮᱴᱚᱬᱮ ᱵᱚᱱ ᱥᱚᱞᱵᱷ ᱫᱟᱲᱮᱭᱟᱜᱼᱟ᱾ ᱛᱚ ᱢᱟ ᱮᱱᱠᱷᱟᱱ ᱱᱚᱝᱠᱟᱱ ᱠᱟᱹᱴᱤᱡ ᱠᱟᱹᱴᱤᱡ ᱮᱴᱠᱮᱴᱚᱬᱮ ᱥᱚᱞᱵᱷᱤᱝ ᱵᱷᱤᱰᱤᱭᱳ ᱱᱚᱣᱟ ᱪᱮᱱᱮᱞ ᱯᱟᱥᱴᱟ ᱥᱮᱱ ᱠᱷᱚᱱ ᱟᱯᱮ ᱯᱮ ᱧᱟᱢ ᱫᱟᱲᱮᱭᱟᱜᱼᱟ᱾ ᱛᱚ ᱜᱟᱛᱮ ᱠᱚ, ᱟᱯᱮ ᱡᱩᱫᱤ ᱱᱚᱣᱟ ᱵᱷᱤᱰᱤᱭᱳ ᱯᱮ ᱠᱩᱥᱤᱭᱟᱜᱼᱟ, ᱛᱚ ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱫᱚ ᱟᱞᱚ ᱜᱮᱵᱚᱱ ᱦᱤᱲᱤᱧ ᱢᱟ᱾ ᱛᱚ ᱜᱟᱛᱮ ᱠᱚ, ᱵᱮᱥᱤ ᱵᱟᱝ ᱵᱤᱞᱚᱢ ᱠᱟᱛᱮᱫ ᱟᱵᱚᱣᱟᱜ ᱢᱮᱱ ᱴᱚᱯᱤᱠ ᱨᱤᱧ ᱦᱤᱡᱩᱜ ᱠᱟᱱᱟ᱾ ᱠᱟᱛᱷᱟ ᱫᱚ ᱱᱚᱣᱟ ᱠᱟᱱᱟ, ᱡᱟᱦᱟᱸ ᱫᱚ ᱢᱤᱫ ᱠᱟᱛᱷᱟ ᱛᱮᱠᱚ ᱢᱮᱛᱟᱜᱼᱟ ᱰᱟᱣᱩᱴ ᱥᱮ ᱥᱚᱱᱫᱮᱦᱚ᱾ ᱱᱚᱣᱟ ᱰᱟᱣᱩᱴ ᱥᱮ ᱥᱚᱱᱫᱮᱦᱚ, ᱱᱚᱣᱟ ᱠᱟᱹᱴᱤᱡ ᱢᱟᱨᱟᱝ ᱡᱤᱱᱤᱥ ᱢᱤᱫᱴᱮᱡ ᱵᱤᱥ ᱞᱮᱠᱟᱭ ᱠᱟᱹᱢᱤᱭᱟ᱾ ᱠᱟᱛᱷᱟ ᱫᱚ ᱱᱚᱝᱠᱟ, ᱢᱤᱫ ᱰᱨᱟᱢ ᱛᱚᱣᱟ ᱨᱮ ᱡᱩᱫᱤ ᱢᱤᱫ ᱴᱷᱚᱯ ᱵᱤᱥᱮᱢ ᱫᱩᱞᱟᱜᱼᱟ, ᱜᱚᱴᱟ ᱛᱚᱣᱟ ᱜᱮ ᱵᱤᱥᱚᱜᱼᱟ᱾ ᱟᱨ ᱢᱤᱫ ᱰᱨᱟᱢ ᱵᱤᱥ ᱨᱮ ᱡᱩᱫᱤ ᱢᱤᱫ ᱴᱷᱚᱯ ᱛᱚᱣᱟᱢ ᱫᱩᱞᱟᱜᱼᱟ, ᱚᱱᱟ ᱫᱚ ᱠᱳᱱᱳ ᱫᱤᱱ ᱜᱮ ᱵᱟᱝ ᱛᱚᱣᱟᱜᱼᱟ᱾ ᱮᱱᱠᱷᱟᱱ ᱱᱚᱣᱟ ᱟᱹᱰᱤ ᱜᱮ ᱡᱚᱵᱚᱨᱫᱚᱥᱛ ᱵᱷᱤᱰᱤᱭᱳᱧ ᱵᱮᱱᱟᱣᱮᱫᱼᱟ, ᱵᱟᱝ ᱴᱟᱱᱟᱣ ᱠᱟᱛᱮᱫ ᱯᱩᱨᱟᱹᱴᱟ ᱵᱚᱱ ᱧᱮᱞ ᱢᱟ᱾ ᱱᱚᱣᱟ ᱰᱟᱣᱩᱴ ᱥᱮ ᱱᱚᱣᱟ ᱥᱚᱱᱫᱮᱦᱚ ᱟᱵᱚ ᱵᱚᱱ ᱧᱮᱞ ᱴᱷᱤᱠ ᱢᱟ ᱟᱨ ᱟᱵᱚᱣᱟᱜ ᱞᱟᱭᱤᱯᱷ ᱨᱮᱵᱚᱱ ᱮᱯᱞᱟᱭ ᱢᱟ, ᱛᱟᱦᱚᱞᱮ ᱠᱷᱟᱱ ᱜᱮ ᱥᱟᱱᱟᱢ ᱞᱮᱠᱟᱱ ᱯᱨᱚᱵᱞᱮᱢ ᱨᱮᱱᱟᱜ ᱥᱚᱞᱩᱭᱮᱥᱚᱱ ᱟᱵᱚ ᱵᱚᱱ ᱯᱟᱸᱡᱟ ᱧᱟᱢ ᱫᱟᱲᱮᱭᱟᱜᱼᱟ᱾ ᱢᱟ ᱮᱱᱠᱷᱟᱱ ᱵᱷᱤᱰᱤᱭᱳᱧ ᱮᱛᱚᱦᱚᱵᱮᱫ ᱛᱟᱵᱚᱱᱟ᱾ ᱛᱚ ᱜᱟᱛᱮ ᱠᱚ, ᱢᱤᱫ ᱵᱤᱫᱟᱹᱞ ᱨᱮ ᱵᱟᱨᱭᱟ ᱡᱚᱴᱟᱣ ᱠᱚᱲᱟ ᱠᱤᱱ ᱛᱟᱦᱮᱸ ᱠᱟᱱᱟ᱾ ᱟᱹᱰᱤ ᱜᱮ ᱩᱱᱠᱤᱱ ᱛᱟᱞᱟᱨᱮ ᱢᱤᱫ ᱥᱩᱞᱩᱠ ᱥᱟᱹᱜᱟᱹᱭ ᱛᱚᱯᱚᱞ ᱞᱮᱱᱟ᱾ ᱢᱤᱫ ᱦᱩᱰᱤᱧ ᱠᱷᱚᱡ, ᱠᱩᱞᱦᱤ ᱫᱷᱩᱲᱤ ᱠᱷᱚᱡ ᱜᱟᱛᱮ ᱜᱟᱛᱮ ᱛᱮ ᱦᱟᱨᱟ ᱵᱩᱨᱩᱭᱮᱱᱟ ᱠᱤᱱ᱾ ᱥᱚᱢᱟᱡᱽ ᱛᱟᱞᱟᱨᱮ ᱟᱹᱰᱤᱜᱟᱱ ᱵᱩᱜᱤ ᱵᱟᱹᱲᱤᱡ ᱠᱟᱹᱢᱤ ᱨᱮᱦᱚᱸ ᱠᱤᱱ ᱫᱚᱱ ᱠᱷᱟᱫᱽᱞᱮᱭᱮᱱᱟ᱾ ᱛᱚ ᱫᱤᱥᱚᱢ ᱦᱚᱲ ᱩᱱᱠᱤᱱᱟᱜ ᱜᱟᱛᱮ ᱥᱟᱹᱜᱟᱹᱭ ᱥᱮ ᱩᱱᱠᱤᱱᱟᱜ ᱡᱟᱦᱟᱸ ᱠᱟᱹᱢᱤ ᱠᱟᱹᱥᱱᱤ, ᱚᱱᱟ ᱠᱚ ᱧᱮᱞ ᱠᱟᱛᱮᱫ ᱠᱤᱪᱷᱩ ᱜᱟᱱ ᱫᱚ ᱟᱹᱰᱤ ᱜᱟᱱ ᱜᱮᱠᱚ ᱥᱟᱨᱦᱟᱣ ᱠᱮᱫ ᱠᱤᱱᱟᱹ ᱟᱨ ᱠᱤᱪᱷᱩ ᱜᱟᱱ ᱫᱚ ᱟᱹᱰᱤ ᱜᱟᱱ ᱜᱮᱠᱚ ᱮᱫᱽᱨᱮᱭᱮᱱᱟ᱾ ᱛᱚ ᱟᱵᱚ ᱵᱚᱱ ᱵᱟᱲᱟᱭ ᱜᱮᱭᱟ, ᱟᱵᱚ ᱥᱟᱱᱛᱟᱲ ᱥᱟᱶᱛᱟ ᱥᱚᱢᱟᱡᱽ ᱨᱮ ᱵᱤᱥᱮᱥ ᱠᱟᱭᱛᱮ ᱧᱮᱞᱚᱜᱚᱜᱼᱟ ᱡᱮ ᱡᱟᱦᱟᱸᱭ ᱡᱩᱫᱤ ᱢᱟᱨᱟᱝᱚᱜ ᱠᱷᱟᱱ, ᱡᱚᱛᱚ ᱦᱚᱲ ᱜᱮ ᱡᱟᱸᱜᱟ ᱨᱮ ᱥᱟᱵ ᱠᱟᱛᱮᱫ ᱚᱨᱮ ᱞᱟᱹᱜᱤᱫ ᱜᱮᱠᱚ ᱨᱤᱠᱟᱹᱭᱟ, ᱢᱮᱱᱠᱷᱟᱱ ᱴᱷᱮᱞᱟᱣ ᱨᱟᱠᱟᱵ ᱞᱟᱹᱜᱤᱫ ᱫᱚ ᱚᱠᱚᱭ ᱦᱚᱲ ᱦᱚᱸ ᱵᱟᱹᱱᱩᱜ ᱠᱚᱣᱟ᱾ ᱛᱚ ᱫᱤᱥᱚᱢ ᱨᱮᱱ ᱦᱚᱲ ᱥᱮ ᱟᱠᱚ ᱟᱹᱛᱩ ᱴᱚᱞᱟ ᱨᱮᱱ ᱦᱚᱲ ᱱᱩᱠᱤᱱᱟᱜ ᱜᱟᱛᱮ ᱥᱟᱹᱜᱟᱹᱭ ᱧᱮᱞ ᱠᱟᱛᱮᱫ ᱟᱹᱰᱤ ᱜᱟᱱ ᱜᱮᱠᱚ ᱮᱫᱽᱨᱮᱭᱮᱱᱟ᱾ ᱚᱱᱠᱟ ᱞᱮᱠᱟᱛᱮ ᱢᱤᱫ ᱫᱤᱱ ᱦᱤᱞᱳᱜ ᱢᱤᱫ ᱜᱟᱯᱟᱞᱢᱟᱨᱟᱣ ᱠᱚ ᱥᱟᱯᱲᱟᱣ ᱠᱮᱜᱼᱟ᱾ ᱟᱪᱪᱷᱟ, ᱱᱩᱠᱤᱱᱟᱜ ᱜᱟᱛᱮ ᱥᱟᱹᱜᱟᱹᱭ, ᱱᱩᱠᱤᱱᱟᱜ ᱩᱱᱟᱹᱜ ᱜᱟᱱ ᱦᱮᱞᱢᱮᱞ ᱥᱮ ᱱᱚᱣᱟ ᱟᱹᱠᱤᱱᱟᱜ ᱛᱚᱞ ᱛᱚᱯᱚᱞ ᱢᱚᱱᱮ ᱛᱟᱞᱟᱛᱮ ᱟᱹᱰᱤ ᱜᱟᱱ ᱜᱮ ᱱᱟᱭ ᱱᱟᱯᱟᱭ ᱠᱤᱱ ᱠᱟᱹᱢᱤᱭᱮᱜᱼᱟ᱾ ᱛᱚ ᱩᱱᱠᱤᱱ ᱪᱮᱠᱟ ᱞᱮᱠᱟ ᱨᱮᱵᱚᱱ ᱪᱷᱩᱰᱟᱹᱨ ᱠᱤᱱᱟᱹ? ᱛᱚ ᱚᱱᱮᱧ ᱢᱮᱱ ᱠᱮᱫ, ᱡᱟᱦᱟᱸ ᱫᱚ ᱰᱟᱣᱩᱴ ᱥᱮ ᱥᱚᱱᱫᱮᱦᱚ᱾ ᱩᱱᱠᱩ ᱡᱟᱦᱟᱸ ᱟᱹᱛᱩ ᱴᱚᱞᱟ ᱨᱮᱱ ᱦᱚᱲ ᱟᱹᱰᱤ ᱜᱟᱱ ᱜᱮ ᱱᱚᱣᱟ ᱤᱫᱤ ᱠᱟᱛᱮᱫ ᱵᱤᱪᱟᱹᱨ ᱠᱮᱜᱼᱟ ᱠᱚ, ᱟᱪᱟᱨ ᱠᱮᱜᱼᱟ ᱠᱚ, ᱢᱮᱱᱠᱷᱟᱱ ᱚᱱᱠᱟᱱ ᱠᱳᱱᱳ ᱯᱨᱚᱵᱞᱮᱢ ᱵᱟᱠᱚ ᱠᱨᱤᱭᱮᱴ ᱫᱟᱲᱮᱭᱟᱜ ᱠᱟᱱᱟ ᱩᱱᱠᱤᱱᱟᱜ ᱞᱟᱭᱤᱯᱷ ᱨᱮ᱾ ᱟᱹᱠᱤᱱ ᱞᱮᱠᱟ ᱛᱮᱠᱤᱱ ᱠᱟᱹᱢᱤ ᱠᱟᱱᱟ ᱟᱨ ᱢᱟᱲᱟᱝ ᱥᱮᱱ ᱠᱤᱱ ᱪᱟᱞᱟᱜ ᱠᱟᱱᱟ᱾ ᱛᱚ ᱚᱱᱠᱟᱱ ᱥᱤᱪᱩᱭᱮᱥᱚᱱ ᱨᱮ ᱢᱤᱫ ᱵᱩᱲᱦᱤ ᱦᱚᱲ ᱩᱱᱤ ᱢᱮᱱ ᱠᱮᱜᱼᱟ, "ᱮᱭᱟ ᱵᱚᱠᱟ, ᱩᱱᱠᱤᱱ ᱪᱷᱩᱰᱟᱹᱨ ᱞᱟᱹᱜᱤᱫ 1 ᱥᱮᱠᱮᱱᱰ ᱥᱚᱢᱚᱭ ᱵᱟᱭ ᱦᱟᱛᱟᱣᱟ᱾" ᱚᱠᱟ ᱞᱮᱠᱟᱨᱮ? ᱛᱚ ᱢᱤᱫ ᱫᱤᱱ ᱟᱹᱠᱤᱱ ᱠᱤᱱ ᱪᱟᱞᱟᱜ ᱠᱟᱱᱟ ᱠᱩᱞᱦᱤ ᱠᱩᱞᱦᱤ ᱛᱮ᱾ ᱩᱱ ᱚᱠᱛᱚ ᱨᱮ ᱩᱱᱤ ᱵᱩᱲᱦᱤ ᱦᱚᱲᱮ ᱫᱩᱲᱩᱵ ᱟᱠᱟᱱᱟ᱾ ᱢᱤᱫ ᱫᱚᱭ ᱢᱮᱛᱟ ᱫᱮᱭᱟ, "ᱟᱢ ᱫᱚ ᱚᱸᱰᱮ ᱜᱮ ᱛᱤᱸᱜᱩ ᱛᱟᱦᱮᱱ ᱢᱮ", ᱟᱨ ᱢᱤᱫ ᱫᱚᱭ ᱢᱮᱛᱟ ᱫᱮᱭᱟ, "ᱟᱢ ᱫᱚ ᱤᱧ ᱥᱩᱨ ᱛᱮ ᱦᱤᱡᱩᱜ ᱢᱮ᱾" ᱛᱚ ᱡᱟᱦᱟᱸᱭ ᱟᱡ ᱥᱩᱨ ᱮ ᱪᱟᱞᱟᱣ ᱮᱱᱟ, ᱢᱮᱛᱟᱭ ᱠᱟᱱᱟᱭ, "ᱟᱸᱡᱚᱢ ᱢᱮ, ᱤᱧ ᱪᱮᱫ ᱤᱧ ᱢᱮᱛᱟᱢ ᱠᱟᱱᱟ᱾" ᱟᱫᱚᱭ ᱢᱮᱱᱮᱫᱼᱟ, "ᱦᱮᱸ ᱜᱚᱲᱚᱢ, ᱢᱟ ᱞᱟᱹᱭ ᱢᱮ, ᱪᱮᱫ ᱢᱮᱱ ᱥᱟᱱᱟᱭᱮᱫ ᱢᱮᱭᱟ?" ᱛᱚᱠᱷᱚᱱᱮ ᱢᱮᱱ ᱠᱮᱜᱼᱟ, "ᱵᱟᱝ, ᱦᱚᱲ ᱠᱚ ᱟᱸᱡᱚᱢᱟ, ᱤᱧ ᱫᱚ ᱚᱱᱠᱟ ᱫᱚ ᱵᱟᱹᱧ ᱢᱮᱱᱟ, ᱞᱩᱛᱩᱨ ᱱᱚᱛᱮ ᱛᱟᱢ᱾" ᱛᱚᱠᱷᱚᱱ ᱩᱱᱤ ᱫᱚ ᱞᱩᱛᱩᱨ ᱮ ᱥᱩᱨ ᱟᱫᱮᱭᱟ ᱟᱨ ᱵᱟᱹᱭ ᱵᱟᱹᱭ ᱛᱮᱭ ᱢᱮᱛᱟ ᱫᱮᱭᱟ, "ᱵᱟᱲᱟᱭᱟᱢ ᱜᱚᱲᱚᱢ, ᱰᱟᱝᱨᱤ ᱫᱚ ᱵᱟᱝ, ᱜᱷᱟᱥ ᱠᱚ ᱡᱚᱢᱟ᱾" ᱩᱱᱤ ᱡᱚᱴᱟᱣ ᱜᱟᱛᱮ ᱦᱚᱸᱭ ᱚᱵᱟᱠ ᱮᱱᱟ᱾ ᱢᱮᱱᱫᱟᱭ, "ᱚᱱᱟ ᱢᱟ ᱤᱧ ᱦᱚᱧ ᱵᱟᱲᱟᱭ ᱜᱮ, ᱰᱟᱝᱨᱤ ᱫᱚ ᱜᱷᱟᱥ ᱫᱚᱠᱚ ᱡᱚᱢ ᱜᱮᱭᱟ, ᱰᱟᱝᱨᱤ ᱫᱚ ᱜᱷᱟᱥ ᱞᱟᱹᱜᱤᱫ ᱛᱮᱜᱮ ᱵᱟᱧᱪᱟᱣ ᱢᱮᱱᱟᱜ ᱠᱚᱣᱟ᱾" ᱟᱫᱚ ᱩᱱᱤ ᱡᱚᱴᱟᱣ ᱠᱚᱲᱟ ᱫᱚ ᱚᱱᱟ ᱟᱸᱡᱚᱢ ᱠᱟᱛᱮ ᱟᱨᱮ ᱞᱟᱸᱫᱟ ᱠᱮᱜᱼᱟ᱾ ᱟᱨᱮ ᱢᱮᱛᱟᱭ ᱠᱟᱱᱟ, "ᱵᱩᱡᱽ ᱠᱮᱫᱟᱢ ᱪᱮᱫ ᱤᱧ ᱞᱟᱹᱭ ᱠᱮᱫᱟ?" ᱟᱫᱚᱭ ᱢᱮᱱᱫᱟ, "ᱦᱮᱸᱧ ᱵᱩᱡᱷᱟᱹᱣ ᱠᱮᱫ ᱛᱟᱢᱟ᱾" ᱟᱫᱚ ᱩᱱ ᱚᱠᱛᱚ ᱨᱮ ᱩᱱᱤ ᱵᱩᱲᱦᱤᱭ ᱢᱮᱱ ᱠᱮᱫᱟ, "ᱫᱩ ᱛᱟᱦᱞᱮ ᱪᱟᱞᱟᱜ ᱢᱮ᱾" ᱛᱚ ᱚᱱᱮ ᱡᱮ ᱟᱨ ᱢᱤᱫ ᱜᱟᱛᱮ ᱠᱚᱲᱟ ᱡᱟᱦᱟᱸᱭ ᱛᱤᱸᱜᱩᱭ ᱛᱟᱦᱮᱸ ᱠᱟᱱ, ᱩᱱᱤᱭᱟᱜ ᱵᱚᱦᱚᱜ ᱨᱮ ᱱᱚᱝᱠᱟᱱ ᱰᱟᱣᱩᱴ ᱥᱮ ᱱᱚᱝᱠᱟᱱ ᱥᱚᱱᱫᱮᱦᱚ ᱵᱚᱞᱚ ᱟᱫᱮᱭᱟ, ᱡᱟᱦᱟᱸ ᱫᱚ ᱤᱧ ᱫᱚ ᱵᱟᱭ ᱞᱟᱹᱭ ᱟᱹᱫᱤᱧᱟ, ᱩᱱᱤᱭ ᱞᱟᱹᱭ ᱟᱹᱫᱤᱧᱟ, ᱚᱱᱟ ᱦᱚᱸ ᱞᱩᱛᱩᱨ ᱞᱩᱛᱩᱨ ᱛᱮ᱾ ᱪᱮᱫ ᱠᱟᱛᱷᱟ ᱦᱩᱭ ᱫᱟᱲᱮᱭᱟᱜᱼᱟ? ᱩᱱ ᱚᱠᱛᱚ ᱨᱮ ᱩᱱᱤ ᱜᱟᱛᱮ ᱠᱚᱲᱟ ᱫᱚ, ᱡᱟᱦᱟᱸᱭ ᱞᱩᱛᱩᱨ ᱨᱮ ᱞᱟᱹᱭ ᱟᱫᱮ, ᱩᱱᱤ ᱜᱟᱛᱮ ᱠᱚᱲᱟᱭ ᱢᱮᱛᱟᱭ ᱠᱟᱱᱟ, "ᱟᱪᱪᱷᱟ ᱵᱚᱭᱦᱟ, ᱟᱢ ᱩᱱᱤ ᱜᱚᱲᱚᱢ ᱵᱩᱲᱦᱤ ᱫᱚ ᱪᱮᱫ ᱮ ᱞᱟᱹᱭᱟᱫ ᱢᱮᱭᱟ?" ᱟᱫᱚ ᱩᱱᱤ ᱢᱚᱡᱽ ᱜᱮ ᱞᱟᱸᱫᱟ ᱞᱟᱸᱫᱟ ᱛᱮᱭ ᱢᱮᱱ ᱠᱮᱜᱼᱟ, "ᱜᱟᱛᱮ, ᱪᱮᱫ ᱦᱚᱸ ᱵᱟᱭ ᱞᱟᱹᱭ ᱟᱠᱟᱜᱼᱟ᱾ ᱩᱱᱤ ᱜᱚᱲᱚᱢ ᱵᱩᱲᱦᱤ ᱫᱚ ᱱᱚᱣᱟ ᱜᱮᱭ ᱢᱮᱱ ᱠᱟᱜᱼᱟ, 'ᱵᱟᱲᱟᱭᱟᱢ ᱵᱟᱹᱵᱩ, ᱰᱟᱝᱨᱤ ᱵᱟᱝ ᱜᱷᱟᱥ ᱠᱚ ᱡᱚᱢᱟ.'" ᱩᱱ ᱚᱠᱛᱚ ᱩᱱᱤ ᱟᱨᱚ ᱟᱭᱟᱜ ᱢᱚᱱᱮ ᱡᱤᱣᱤ ᱨᱮ ᱠᱟᱹᱴᱤᱡ ᱟᱞᱟᱫᱟ ᱨᱚᱠᱚᱢᱮ ᱯᱷᱤᱞ ᱠᱮᱜᱼᱟ᱾ ᱢᱚᱱᱮ ᱠᱮᱜᱼᱟᱭ ᱡᱮ ᱱᱩᱭ ᱜᱟᱛᱮ ᱤᱧᱮ ᱮᱲᱮᱧ ᱠᱟᱱᱟ, ᱠᱟᱨᱚᱱ ᱡᱚᱛᱚ ᱦᱚᱲ ᱜᱮᱠᱚ ᱵᱟᱲᱟᱭᱟ ᱰᱟᱝᱨᱤ ᱫᱚ ᱜᱷᱟᱥ ᱜᱮᱠᱚ ᱡᱚᱢᱟ᱾ ᱛᱚ ᱪᱮᱫᱟᱜ ᱞᱩᱛᱩᱨ ᱨᱮ ᱞᱟᱹᱭ ᱟᱫᱮᱭᱟ? ᱟᱫᱚᱭ ᱢᱮᱛᱟᱭ ᱠᱟᱱᱟ, "ᱵᱚᱭᱦᱟ, ᱵᱷᱟᱹᱜᱤ ᱞᱮᱠᱟ ᱞᱟᱹᱭ ᱢᱮ, ᱟᱞᱚᱢ ᱮᱲᱮᱧᱟ᱾ ᱥᱮᱫᱟᱭ ᱦᱩᱰᱤᱧ ᱦᱩᱰᱤᱧ ᱠᱷᱚᱱ ᱞᱟᱝ ᱜᱟᱛᱮ ᱟᱠᱟᱱᱟ, ᱟᱨ ᱟᱢ ᱱᱚᱣᱟ ᱮᱲᱮ ᱠᱟᱛᱷᱟᱢ ᱞᱟᱹᱭᱟᱹᱧ ᱠᱟᱱᱟ᱾ ᱪᱮᱫ ᱮ ᱞᱟᱹᱭᱟᱫ ᱢᱮᱭᱟ ᱵᱩᱲᱦᱤ ᱦᱚᱲ, ᱢᱟ ᱞᱟᱹᱭ ᱢᱮ?" ᱟᱫᱚᱭ ᱢᱮᱱᱫᱟ, "ᱵᱚᱭᱦᱟᱧ ᱢᱮᱛᱟᱢ ᱠᱟᱱᱟ ᱛᱚ, ᱰᱟᱝᱨᱤ ᱫᱚ ᱜᱷᱟᱥ ᱠᱚ ᱡᱚᱢᱟ, ᱚᱱᱟ ᱜᱮ ᱞᱟᱹᱭ ᱟᱹᱫᱤᱧᱟ᱾" ᱟᱫᱚᱭ ᱢᱮᱱᱫᱟ, "ᱮᱲᱮ ᱠᱟᱛᱷᱟ᱾ ᱱᱚᱝᱠᱟᱱᱟᱜ ᱥᱤᱢᱯᱤᱞ ᱥᱮ ᱱᱚᱝᱠᱟᱱᱟᱜ ᱡᱟᱦᱟᱸ ᱨᱮ ᱠᱳᱱᱳ ᱢᱟᱱᱮ ᱜᱮ ᱵᱟᱹᱱᱩᱜᱼᱟ, ᱡᱟᱦᱟᱸ ᱫᱚ ᱥᱟᱱᱟᱢ ᱦᱚᱲ ᱠᱚ ᱵᱟᱲᱟᱭᱟ, ᱚᱱᱟ ᱠᱟᱛᱷᱟ ᱟᱢ ᱞᱩᱛᱩᱨ ᱞᱩᱛᱩᱨ ᱮ ᱞᱟᱹᱭ ᱟᱢᱟ? ᱯᱟᱨᱥᱚᱱᱟᱞ ᱞᱟᱹᱭ ᱨᱮᱱᱟᱜ ᱪᱮᱫ ᱜᱮ ᱩᱫᱽᱫᱮᱥᱥᱚ ᱛᱟᱦᱮᱸ ᱠᱟᱱᱟ? ᱟᱢ ᱫᱚ ᱠᱤᱱᱛᱩ ᱱᱚᱣᱟ ᱤᱧ ᱴᱷᱮᱱ ᱮᱢ ᱪᱩᱠᱩᱭᱮᱫᱼᱟ, ᱞᱟᱹᱭᱟᱢ ᱥᱮ ᱵᱟᱢ ᱞᱟᱹᱭᱟ?" ᱩᱱᱤ ᱢᱮᱱᱟ, "ᱮ, ᱰᱟᱝᱨᱤ ᱫᱚ ᱜᱷᱟᱥ ᱠᱚ ᱡᱚᱢᱟ, ᱚᱱᱟ ᱜᱮ ᱞᱟᱹᱭ ᱠᱟᱣᱫᱤᱧᱟ᱾" ᱟᱫᱚᱭ ᱢᱮᱱᱫᱟ, "ᱵᱟᱝ, ᱚᱱᱟ ᱫᱚ ᱵᱟᱭ ᱞᱟᱹᱭ ᱟᱠᱟᱫ ᱢᱮᱭᱟ, ᱵᱟᱠᱷᱟᱱ ᱤᱧ ᱛᱤᱸᱜᱩ ᱠᱟᱛᱮᱫ ᱟᱢ ᱞᱩᱛᱩᱨ ᱞᱩᱛᱩᱨ ᱫᱚ ᱵᱟᱭ ᱞᱟᱹᱭᱟᱢ ᱠᱟᱱᱟ᱾ ᱞᱟᱹᱭᱟᱢ ᱥᱮ ᱵᱟᱢ ᱞᱟᱹᱭᱟ? ᱤᱧ ᱟᱢᱨᱮᱱ ᱩᱱᱫᱤᱱ ᱠᱷᱚᱱ ᱜᱟᱛᱮ ᱠᱟᱹᱱᱟᱹᱧ, ᱠᱟᱹᱴᱤᱡ ᱠᱷᱚᱱᱟᱜ ᱡᱚᱴᱟᱣ ᱜᱟᱛᱮ ᱠᱟᱹᱱᱟᱹᱧ, ᱢᱮᱱᱠᱷᱟᱱ ᱪᱮᱫᱟᱜ ᱵᱟᱢ ᱞᱟᱹᱭᱟᱹᱧ ᱠᱟᱱᱟ?" ᱟᱫᱚᱭ ᱢᱮᱱᱟ, "ᱵᱚᱭᱦᱟ, ᱞᱟᱹᱭ ᱠᱮᱜᱼᱟᱭ ᱰᱟᱝᱨᱤ ᱫᱚ ᱜᱷᱟᱥ ᱠᱚ ᱡᱚᱢᱟ᱾" ᱟᱫᱚᱭ ᱢᱮᱱᱫᱟ, "ᱵᱟᱝ, ᱟᱢ ᱡᱩᱫᱤᱢ ᱞᱟᱹᱭᱟ, ᱛᱟᱦᱚᱞᱮ ᱠᱷᱟᱱ ᱛᱮᱦᱮᱧ ᱤᱧ ᱥᱟᱞᱟᱜ ᱜᱟᱛᱮᱜ ᱢᱮ, ᱟᱨ ᱡᱩᱫᱤ ᱤᱧ ᱵᱟᱢ ᱞᱟᱹᱭᱟᱹᱧᱟ, ᱛᱟᱦᱚᱞᱮ ᱠᱷᱟᱱ ᱤᱧ ᱥᱟᱞᱟᱜ ᱜᱟᱛᱮ ᱜᱮ ᱵᱚᱱᱫᱚᱭ ᱢᱮ᱾" ᱚᱱᱠᱟ ᱞᱮᱠᱟᱛᱮ ᱩᱱᱤ ᱦᱚᱸᱭ ᱢᱮᱱᱟ ᱚᱱᱟᱜᱮ, ᱩᱱᱤ ᱢᱮᱱᱟ ᱚᱱᱟ ᱫᱚ ᱵᱟᱝ᱾ ᱚᱱᱠᱟ ᱞᱮᱠᱟᱛᱮ ᱟᱹᱠᱤᱱ ᱠᱤᱱ ᱦᱟᱠᱟ ᱦᱟᱹᱠᱤᱭᱮᱱᱟ, ᱡᱷᱟᱠᱟ ᱡᱷᱟᱹᱠᱤᱭᱮᱱᱟ, ᱫᱷᱟᱠᱞᱟ ᱫᱷᱟᱹᱠᱞᱤᱭᱮᱱᱟ᱾ ᱚᱱᱠᱟ ᱚᱱᱠᱟᱛᱮ ᱵᱟᱱᱟ ᱦᱚᱲ ᱠᱤᱱ ᱢᱮᱱ ᱡᱚᱝ ᱮᱱᱟ, "ᱜᱟᱛᱮ, ᱛᱤᱦᱤᱧ ᱠᱷᱚᱱᱟᱜ ᱟᱢ ᱤᱧᱨᱮᱱ ᱥᱚᱛᱨᱩᱢ ᱛᱤᱸᱜᱩᱭᱮᱱᱟ, ᱟᱢᱟᱜ ᱨᱟᱥᱛᱟ ᱟᱢ ᱦᱚᱸ ᱧᱮᱞ ᱡᱚᱝ ᱢᱮ, ᱤᱧᱟᱹᱜ ᱨᱟᱥᱛᱟ ᱤᱧ ᱦᱚᱸᱧ ᱧᱮᱞ ᱡᱚᱝᱟ᱾" ᱢᱟ ᱮᱱᱠᱷᱟᱱ ᱵᱚᱱ ᱵᱩᱡᱷᱟᱹᱣ ᱢᱟ, ᱠᱟᱹᱴᱤᱡ ᱢᱟᱨᱟᱝ ᱡᱤᱱᱤᱥ ᱡᱟᱦᱟᱸ ᱨᱮ ᱪᱮᱫ ᱜᱮ ᱵᱟᱹᱱᱩᱜᱼᱟ, ᱰᱟᱝᱨᱤ ᱫᱚ ᱜᱷᱟᱥᱮ ᱡᱚᱢᱟ᱾ ᱵᱩᱲᱦᱤ ᱦᱚᱲ ᱩᱱᱤ ᱢᱤᱫ ᱡᱚᱴᱟᱣ ᱠᱚᱲᱟ ᱞᱩᱛᱩᱨ ᱨᱮᱫᱚ ᱚᱱᱟ ᱜᱮᱭ ᱞᱟᱹᱭ ᱞᱮᱜᱼᱟ᱾ ᱢᱮᱱᱠᱷᱟᱱ ᱚᱱᱮ ᱡᱮ ᱢᱤᱫ ᱜᱟᱛᱮ ᱠᱚᱲᱟᱭ ᱛᱤᱸᱜᱩ ᱦᱚᱪᱚ ᱠᱮᱫᱮ ᱟᱨ ᱢᱤᱫ ᱫᱚ ᱦᱚᱦᱚ ᱟᱛᱮ ᱞᱩᱛᱩᱨ ᱨᱮᱭ ᱢᱮᱛᱟ ᱫᱮ, "ᱰᱟᱝᱨᱤ ᱫᱚ ᱜᱷᱟᱥ ᱠᱚ ᱡᱚᱢᱟ", ᱛᱚ ᱚᱱᱟ ᱜᱮ ᱢᱤᱫ ᱰᱟᱣᱩᱴ ᱨᱮ ᱯᱚᱨᱤᱱᱚᱛᱚᱭᱮᱱᱟ᱾ ᱵᱩᱜᱤ ᱵᱟᱹᱲᱤᱡ ᱵᱤᱪᱟᱹᱨ ᱵᱚᱱ ᱪᱮᱥᱴᱟᱭ ᱢᱟ ᱟᱨ ᱜᱟᱛᱮ ᱩᱨᱩᱢ ᱠᱚᱵᱚᱱ ᱪᱮᱥᱴᱟᱭ ᱢᱟ᱾ ᱥᱟᱹᱨᱤᱜᱮ ᱩᱱᱤ ᱫᱚ ᱮᱲᱮᱭ ᱞᱟᱹᱭᱮᱜᱼᱟ ᱥᱮ ᱥᱟᱹᱨᱤᱭ ᱞᱟᱹᱭᱮᱜᱼᱟ? ᱟᱹᱞᱤᱧᱟᱜ ᱜᱟᱛᱮ ᱥᱟᱹᱜᱟᱹᱭ, ᱟᱹᱞᱤᱧᱟᱜ ᱡᱚᱴᱟᱣ ᱥᱟᱹᱜᱟᱹᱭ ᱩᱱ ᱫᱤᱱ ᱠᱷᱚᱱᱟᱜ ᱟᱹᱰᱤ ᱱᱟᱭᱛᱮ ᱱᱟᱯᱟᱭ ᱛᱮᱞᱤᱧ ᱛᱟᱦᱮᱸ ᱠᱟᱱᱟ, ᱥᱩᱞᱩᱠ ᱱᱤᱨᱟᱹᱭ ᱞᱤᱧ ᱠᱷᱟᱸᱰᱟᱣᱮᱫ ᱛᱟᱦᱮᱸᱫ᱾ ᱢᱮᱱᱠᱷᱟᱱ ᱦᱚᱴᱟᱛ ᱱᱚᱝᱠᱟ ᱯᱨᱚᱵᱞᱮᱢ, ᱟᱢᱨᱮᱱ ᱜᱟᱛᱮ ᱵᱟᱢ ᱩᱨᱩᱢ ᱫᱟᱲᱮᱭᱟᱭᱟ᱾ ᱚᱠᱚᱭ ᱪᱮᱫ ᱮ ᱨᱚᱨᱚᱲ ᱠᱟᱱᱟ, ᱚᱠᱚᱭ ᱪᱮᱫ ᱮ ᱢᱮᱢᱮᱱ ᱠᱟᱱᱟ, ᱚᱱᱟ ᱫᱚᱵᱚᱱ ᱵᱟᱹᱜᱤᱭᱟᱜ ᱢᱟ᱾ ᱛᱚ ᱵᱚᱭᱦᱟ, ᱚᱱᱟ ᱛᱮᱜᱮ ᱠᱚ ᱢᱮᱱᱟ, ᱠᱩᱛᱛᱟ ᱵᱷᱚᱠᱮ ᱦᱟᱡᱟᱨ, ᱦᱟᱹᱛᱤ ᱪᱚᱞᱮ ᱵᱟᱡᱟᱨ᱾ ᱛᱚ ᱦᱚᱸᱜᱼᱚ ᱱᱚᱝᱠᱟᱱ ᱠᱟᱹᱴᱤᱡ ᱠᱟᱹᱴᱤᱡ ᱮᱴᱠᱮᱴᱚᱬᱮ ᱟᱹᱰᱤ ᱜᱟᱱ ᱜᱮ ᱢᱟᱨᱟᱝ ᱟᱠᱟᱨᱮ ᱫᱷᱟᱨᱚᱱᱟ᱾ ᱛᱚ ᱢᱟ ᱮᱱᱠᱷᱟᱱ ᱱᱚᱣᱟ ᱦᱤᱥᱴᱨᱤ ᱡᱩᱫᱤ ᱡᱟᱦᱟᱸᱭᱟᱜ ᱞᱟᱭᱤᱯᱷ ᱨᱮ ᱥᱚᱞᱵᱷᱤᱝ ᱞᱮᱠᱟᱭ ᱠᱟᱹᱢᱤᱭᱟ, ᱛᱟᱦᱚᱞᱮ ᱠᱷᱟᱱ ᱤᱧ ᱦᱚᱸ ᱟᱹᱰᱤ ᱨᱟᱹᱥᱠᱟᱹᱧ ᱟᱹᱭᱠᱟᱹᱣᱟ᱾ ᱛᱚ ᱜᱟᱛᱮ ᱠᱚ, ᱱᱚᱣᱟ ᱥᱴᱳᱨᱤ ᱡᱟᱦᱟᱸᱧ ᱞᱟᱹᱭ ᱠᱮᱫ ᱛᱟᱵᱚᱱᱟ, ᱚᱱᱟ ᱡᱩᱫᱤ ᱯᱮ ᱠᱩᱥᱤᱭᱟᱜᱼᱟ, ᱛᱚ ᱱᱚᱝᱠᱟᱱᱟᱜ ᱵᱷᱤᱰᱤᱭᱳ ᱟᱨᱚ ᱟᱯᱞᱳᱰ ᱨᱮᱱᱟᱜ ᱤᱧ ᱪᱮᱥᱴᱟᱭᱟ᱾ ᱛᱚ ᱢᱟ ᱮᱱᱠᱷᱟᱱ ᱱᱚᱣᱟ ᱠᱚ ᱞᱟᱹᱭ ᱵᱟᱲᱟ ᱠᱟᱛᱮᱫ ᱱᱚᱣᱟ ᱤᱭᱩᱴᱩᱵᱽ ᱪᱮᱱᱮᱞ ᱯᱟᱥᱴᱟ ᱥᱮᱱ ᱠᱷᱚᱱ ᱥᱟᱱᱟᱢ ᱠᱚᱜᱮ ᱫᱚᱦᱲᱟ ᱛᱮ ᱞᱟᱥᱟᱲᱦᱮᱫ ᱡᱚᱦᱟᱨ᱾